ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱢᱤᱫ ᱠᱟᱹᱴᱤᱡ ᱢᱟᱲᱟᱝ ᱨᱮᱜᱮ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫ ᱫᱚ ᱦᱟᱸᱜ, ᱱᱚᱣᱟ ᱫᱚ ᱢᱤᱫᱴᱟᱝ ᱯᱟᱠᱲᱟᱢ ᱵᱩᱨᱩ ᱧᱩᱛᱩᱢᱟᱱ ᱢᱤᱫᱴᱟᱝ ᱵᱩᱨᱩ ᱪᱚᱴ ᱨᱮᱱᱟᱜ ᱢᱮᱞᱟ ᱠᱟᱱᱟ, ᱡᱟᱦᱟᱸ ᱫᱚ ᱦᱟᱸᱜ ᱯᱟᱠᱱᱟ ᱡᱟᱱᱴᱟᱞ ᱢᱮᱞᱟ ᱢᱮᱱᱛᱮ ᱠᱚ ᱢᱮᱛᱟᱜ ᱠᱟᱱᱟ᱾ ᱛᱚ ᱱᱚᱣᱟ ᱫᱚ ᱦᱟᱸᱜ ᱩᱲᱤᱥᱥᱟ ᱵᱷᱤᱛᱤᱨ ᱨᱮᱜᱮ ᱯᱟᱲᱟᱜ ᱠᱟᱱᱟ, ᱡᱟᱦᱟᱸ ᱫᱚ ᱨᱟᱭᱨᱚᱝᱯᱩᱨ ᱮᱞᱟᱠᱟ ᱥᱩᱨ ᱨᱮ᱾ ᱛᱚ ᱜᱟᱛᱮ ᱠᱚ, ᱱᱚᱣᱟ ᱟᱹᱰᱤ ᱛᱮᱡᱽ ᱛᱮ ᱵᱷᱟᱭᱨᱟᱞᱚᱜ ᱠᱟᱱᱟ, ᱡᱟᱦᱟᱸ ᱫᱚ ᱦᱟᱸᱜ ᱡᱚᱛᱚ ᱵᱷᱤᱰᱤᱭᱳ ᱧᱮᱞ ᱦᱚᱪᱚ ᱯᱮ ᱛᱟᱵᱚᱱᱟ᱾ ᱛᱚ ᱢᱩᱪᱟᱹᱫ ᱥᱮᱫ ᱫᱮᱞᱟ ᱵᱚᱱ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱚᱣᱟ ᱢᱮᱞᱟ ᱨᱮᱫᱚ ᱱᱟᱦᱟᱜ ᱛᱤᱱᱟᱹᱜ ᱜᱟᱱ ᱠᱚᱢᱤᱴᱤ ᱦᱮᱱᱟᱜ ᱠᱚᱣᱟ ᱟᱨ ᱪᱤᱞᱤ ᱠᱚ ᱠᱚᱢᱤᱴᱤ ᱦᱮᱱᱟᱜ ᱠᱚᱣᱟ, ᱵᱮᱥ ᱵᱟᱹᱧ ᱵᱟᱲᱟᱭ ᱛᱟᱵᱚᱱᱟ᱾ ᱢᱮᱱᱠᱷᱟᱱ ᱱᱚᱰᱮ ᱡᱟᱦᱟᱸᱭ ᱵᱚᱱ ᱧᱮᱞᱮᱫ ᱠᱚᱣᱟ ᱫᱷᱤᱨᱤ ᱨᱮᱠᱚ ᱨᱟᱠᱟᱵ ᱠᱟᱱᱟ, ᱡᱟᱦᱟᱸ ᱫᱚ ᱵᱩᱨᱩ ᱪᱚᱴ ᱫᱷᱤᱨᱤ ᱨᱮ, ᱛᱚ ᱱᱚᱰᱮ ᱡᱟᱦᱟᱸ ᱠᱚ ᱟᱬᱜᱚ ᱨᱟᱠᱟᱵ ᱠᱟᱱᱟ, ᱛᱚ ᱩᱱᱠᱩ ᱫᱚᱠᱚ ᱥᱟᱵ ᱠᱟᱛᱮ ᱠᱚ ᱟᱬᱜᱚᱭᱮᱫ ᱠᱚᱣᱟ ᱟᱨ ᱥᱟᱵ ᱠᱟᱛᱮ ᱠᱚ ᱨᱟᱠᱟᱵ ᱠᱟᱱᱟ᱾ ᱛᱚ ᱱᱚᱰᱮ ᱫᱚ ᱱᱟᱦᱟᱜ ᱠᱚ ᱧᱮᱞᱚᱜ ᱠᱟᱱᱟ ᱫᱤᱠᱩ ᱞᱮᱠᱟᱜᱮ, ᱧᱮᱞ ᱛᱮᱢᱟ ᱯᱩᱨᱟᱹ ᱫᱤᱠᱩ ᱞᱮᱠᱟ ᱜᱮᱠᱚ ᱧᱮᱞᱚᱜ ᱠᱟᱱᱟ, ᱡᱟᱦᱟᱸ ᱫᱚ ᱫᱤᱠᱩ ᱠᱚᱲᱟ ᱜᱤᱫᱽᱨᱟᱹ ᱥᱮ ᱫᱤᱠᱩ ᱵᱟᱵᱟ ᱦᱚᱲ ᱟᱵᱚᱨᱮᱱ ᱥᱟᱱᱛᱟᱲ ᱟᱭᱳ ᱛᱟᱠᱚ ᱟᱨ ᱢᱟᱹᱭ ᱵᱤᱴᱤ ᱛᱟᱠᱚ ᱥᱟᱵ ᱨᱟᱠᱟᱵᱮᱫ ᱠᱚᱣᱟ ᱠᱚ ᱟᱨ ᱠᱚ ᱥᱟᱵ ᱟᱬᱜᱚᱭᱮᱫ ᱠᱚᱣᱟ᱾ ᱢᱮᱱᱠᱷᱟᱱ ᱜᱟᱛᱮ ᱠᱚ, ᱱᱚᱰᱮ ᱟᱹᱰᱤ ᱜᱚᱴᱟᱝ ᱥᱮ ᱟᱭᱢᱟ ᱜᱚᱴᱟᱝ ᱱᱚᱰᱮ ᱡᱟᱦᱟᱸ ᱫᱚ ᱦᱟᱸᱜ ᱵᱟᱹᱲᱤᱡ ᱵᱮᱵᱚᱦᱟᱨ ᱧᱮᱞᱚᱜ ᱠᱟᱱᱟ, ᱡᱟᱦᱟᱸ ᱫᱚ ᱦᱟᱸᱜ ᱵᱩᱡᱩᱜ ᱠᱟᱱᱟ ᱱᱚᱣᱟ ᱫᱚ ᱥᱚᱨᱟᱥᱚᱨᱤ ᱵᱟᱹᱲᱤᱡ ᱩᱭᱦᱟᱹᱨ ᱛᱮᱜᱮ ᱱᱚᱝᱠᱟ ᱫᱚᱠᱚ ᱠᱟᱹᱢᱤᱭᱮᱫᱟ᱾ ᱛᱚ ᱜᱟᱛᱮ ᱠᱚ, ᱩᱱᱠᱩ ᱠᱚᱦᱚᱸ ᱦᱟᱸᱜ ᱡᱟᱦᱟᱸᱭ ᱟᱵᱚᱨᱮᱱ ᱢᱟᱹᱭ ᱫᱟᱹᱭ ᱛᱟᱠᱚ ᱡᱟᱦᱟᱸᱭ ᱠᱚᱫᱚ ᱢᱮᱞᱟ ᱧᱮᱞ ᱠᱚ ᱥᱟᱱᱟᱣ ᱠᱟᱱᱟ, ᱪᱟᱞᱟᱣ ᱠᱟᱱᱟ ᱦᱟᱸᱜ, ᱱᱩᱠᱩ ᱠᱚ ᱱᱟᱦᱟᱜ ᱢᱚᱡᱽᱵᱩᱨᱤ ᱛᱮᱠᱚ ᱟᱬᱜᱚ ᱨᱟᱠᱟᱵ ᱠᱟᱱᱟ᱾ ᱢᱮᱱᱠᱷᱟᱱ ᱤᱧ ᱦᱚᱸ ᱱᱩᱠᱩ ᱢᱟᱹᱭ ᱫᱟᱹᱭ ᱛᱟᱠᱚ ᱦᱚᱸ ᱢᱮᱱ ᱥᱟᱱᱟᱧᱟ, ᱡᱟᱦᱟᱸ ᱫᱚ ᱱᱟᱦᱟᱜ ᱯᱚᱨᱮᱠ ᱵᱷᱚᱨᱥᱟ ᱛᱮ ᱟᱬᱜᱚ ᱨᱟᱠᱟᱵ ᱦᱩᱭᱩᱜᱼᱟ, ᱚᱸᱰᱮ ᱫᱚ ᱦᱟᱸᱜ ᱩᱱᱟᱹᱜ ᱢᱚᱡᱽᱵᱩᱨᱤ ᱤᱧᱟᱹᱜ ᱡᱳᱨ ᱡᱩᱞᱩᱢ ᱠᱟᱛᱮ ᱫᱚ ᱪᱮᱫᱟᱜ ᱱᱟᱦᱟᱜ ᱯᱮ ᱫᱮᱡᱚᱜ ᱠᱟᱱᱟ, ᱱᱚᱣᱟ ᱜᱮ ᱩᱱᱠᱩ ᱠᱚᱫᱚ ᱢᱮᱢᱮᱱ ᱥᱟᱱᱟᱧ ᱠᱟᱱᱟ᱾ ᱟᱨ ᱜᱟᱛᱮ ᱠᱚ, ᱯᱨᱟᱭ ᱢᱮᱞᱟ ᱨᱮ ᱱᱚᱝᱠᱟ ᱦᱩᱭ ᱵᱟᱲᱟᱜ ᱜᱮᱭᱟ᱾ ᱛᱚ ᱟᱵᱚᱨᱮᱱ ᱥᱟᱱᱛᱟᱲ ᱢᱟᱹᱭ ᱫᱟᱹᱭ ᱛᱟᱠᱚ ᱱᱤᱱᱟᱹᱜ ᱜᱮᱠᱚ, ᱢᱟᱱᱮᱧ ᱢᱮᱱᱟ ᱪᱮᱫ, ᱥᱟᱱᱛᱚᱢᱚᱭ ᱠᱟᱱ ᱛᱟᱠᱚᱱᱟ, ᱡᱮ ᱥᱟᱱᱛᱚᱢᱚᱭ ᱠᱟᱱ ᱛᱟᱵᱚᱱᱟ ᱠᱚ, ᱡᱮ ᱩᱱᱠᱩ ᱵᱤᱨᱳᱫᱷ ᱜᱮ ᱵᱟᱠᱚ ᱵᱟᱲᱟᱭᱟ᱾ ᱱᱚᱰᱮ ᱫᱚ ᱱᱟᱜ ᱢᱚᱡᱽᱵᱩᱨᱤ ᱛᱮ ᱦᱩᱭᱩᱜ ᱠᱟᱱᱟ, ᱛᱚ ᱠᱤᱪᱷᱩ ᱡᱟᱭᱜᱟ ᱨᱮᱫᱚ ᱥᱤᱨᱤᱭᱟᱥᱞᱤ ᱦᱩᱭᱩᱜᱼᱟ, ᱮᱠᱫᱚᱢ ᱚᱱᱟ ᱫᱚ ᱡᱚᱵᱚᱨᱡᱚᱥᱛᱤ ᱦᱩᱭᱩᱜᱼᱟ, ᱤᱱᱠᱟᱹᱱᱟᱜ ᱵᱟᱹᱲᱤᱡ ᱠᱟᱹᱢᱤ ᱥᱮ ᱵᱟᱹᱲᱤᱡ ᱩᱭᱦᱟᱹᱨ ᱠᱚ ᱫᱚᱦᱚᱭᱟ ᱡᱟᱦᱟᱸᱭ ᱟᱵᱚᱨᱮᱱ ᱫᱤᱠᱩ ᱠᱚ ᱥᱮ ᱥᱟᱱᱛᱟᱲ ᱵᱚᱭᱦᱟ ᱠᱚ ᱢᱤᱫ ᱵᱟᱨ ᱠᱚ ᱛᱟᱦᱮᱱᱟ, ᱢᱮᱱᱠᱷᱟᱱ ᱵᱤᱨᱳᱫᱷ ᱜᱮ ᱵᱟᱠᱚ ᱵᱤᱨᱳᱫᱷᱟ ᱟᱵᱚᱨᱮᱱ ᱥᱟᱱᱛᱟᱲ ᱢᱟᱹᱭ ᱵᱤᱴᱤ ᱛᱟᱠᱚ᱾ ᱱᱚᱝᱠᱟᱱ ᱠᱚᱦᱚᱸ ᱢᱮᱱᱟᱜ ᱠᱚᱣᱟ, ᱡᱟᱦᱟᱸ ᱫᱚ ᱤᱥᱤᱲ ᱠᱟᱛᱮ ᱞᱟᱸᱫᱟ ᱠᱟᱛᱮ ᱠᱚ ᱯᱟᱨᱚᱢ ᱵᱟᱲᱟ ᱠᱟᱜ ᱜᱮ᱾ ᱛᱚ ᱱᱚᱝᱠᱟᱱᱟᱜ ᱜᱷᱚᱴᱚᱱᱟ ᱜᱮ, ᱱᱤᱝᱠᱟᱱᱟᱜ ᱵᱷᱤᱰᱤᱭᱳ ᱜᱤᱧ ᱧᱮᱞ ᱦᱚᱪᱚ ᱯᱮ ᱛᱟᱵᱚᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱟᱹᱰᱤ ᱟᱭᱢᱟ ᱜᱮ ᱫᱩᱠ ᱤᱧ ᱦᱚᱧ ᱵᱩᱡᱷᱟᱹᱣ ᱠᱟᱫᱟ᱾ ᱛᱚ ᱱᱚᱣᱟ ᱫᱚ ᱱᱟᱜ ᱯᱟᱠᱱᱟ ᱡᱟᱱᱴᱟᱞ ᱢᱮᱱᱛᱮ ᱦᱟᱸᱜ ᱠᱚ ᱢᱮᱛᱟᱜ ᱠᱟᱱᱟ᱾ ᱱᱚᱣᱟ ᱢᱮᱞᱟ ᱨᱮᱱᱟᱜ ᱧᱩᱛᱩᱢ ᱫᱚ ᱯᱟᱠᱱᱟ ᱡᱟᱱᱴᱟᱞ ᱥᱮ ᱯᱟᱠᱱᱟ ᱡᱟᱛᱟᱞ ᱠᱟᱱᱟ, ᱵᱮᱥ ᱵᱟᱝ ᱵᱩᱡᱷᱟᱹᱜ ᱠᱟᱱᱟ᱾ ᱛᱚ ᱱᱚᱣᱟ ᱫᱚ ᱦᱟᱸᱜ ᱯᱟᱠᱲᱟᱢ ᱵᱩᱨᱩ ᱠᱚ ᱢᱮᱛᱟᱜ ᱠᱟᱱᱟ, ᱚᱱᱟ ᱵᱩᱨᱩ ᱪᱚᱴ ᱨᱮᱜᱮ ᱱᱟᱜ ᱦᱩᱭᱩᱜ ᱠᱟᱱᱟ᱾ ᱛᱚ ᱱᱚᱣᱟ ᱩᱲᱤᱥᱥᱟ ᱮᱞᱟᱠᱟ ᱨᱮᱜᱮ ᱠᱟᱱᱟ, ᱨᱟᱭᱨᱚᱝᱯᱩᱨ ᱥᱩᱨ ᱥᱩᱯᱩᱨ ᱜᱮ ᱚᱱᱟ ᱵᱩᱨᱩ ᱦᱮᱱᱟᱜᱼᱟ᱾ ᱛᱚ ᱟᱨ ᱵᱮᱥᱤ ᱵᱟᱝ ᱫᱮᱨᱤ ᱠᱟᱛᱮ ᱦᱟᱸᱜ ᱫᱮᱞᱟ ᱵᱚᱱ ᱱᱚᱣᱟ ᱵᱷᱤᱰᱤᱭᱳ ᱴᱟᱜ ᱵᱚᱱ ᱧᱮᱞ ᱞᱮᱜᱮ, ᱛᱟᱨᱯᱚᱨᱮ ᱵᱟᱹᱠᱤ ᱦᱟᱸᱜ ᱵᱚᱱ ᱯᱚᱨᱮ ᱵᱚᱱ᱾ ᱛᱚ ᱱᱚᱰᱮ ᱯᱮ ᱧᱮᱞᱮᱫ ᱛᱟᱵᱚᱱᱟ, ᱱᱚᱜᱼᱚᱭ ᱞᱟ ᱱᱚᱰᱮ ᱜᱮ ᱦᱟᱸᱜ ᱱᱚᱣᱟ ᱫᱷᱤᱨᱤ ᱴᱷᱮᱡ ᱠᱚ ᱟᱬᱜᱚ ᱨᱟᱠᱟᱵ ᱠᱟᱱᱟ᱾ ᱛᱚ ᱱᱚᱰᱮ ᱥᱟᱵ ᱨᱟᱠᱟᱵ, ᱥᱟᱵ ᱟᱬᱜᱚᱭᱮᱫ ᱠᱚᱣᱟ ᱠᱚ᱾ ᱱᱚᱰᱮ ᱧᱮᱞ ᱫᱟᱯᱮ ᱛᱤᱱᱟᱹᱜ ᱵᱟᱹᱲᱤᱡ ᱵᱮᱵᱚᱦᱟᱨ ᱠᱚ ᱠᱟᱹᱢᱤᱭᱮᱫᱟ ᱱᱩᱠᱩ ᱫᱚ᱾ ᱟᱨ ᱧᱮᱞᱚᱜ ᱠᱟᱱᱟ ᱠᱚ ᱯᱩᱨᱟᱹ ᱫᱤᱠᱩ ᱠᱟᱱ ᱜᱮᱭᱟ ᱠᱚ, ᱡᱟᱦᱟᱸᱭ ᱠᱚ ᱥᱟᱵ ᱟᱬᱜᱚ ᱨᱟᱠᱟᱵᱮᱫ ᱠᱚ, ᱱᱩᱠᱩ ᱫᱚ ᱦᱟᱸᱜ ᱫᱤᱠᱩ ᱞᱮᱠᱟ ᱜᱮᱠᱚ ᱧᱮᱞᱚᱜ ᱠᱟᱱᱟ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱛᱚ ᱱᱚᱰᱮ ᱜᱮ ᱱᱟᱦᱟᱜ ᱢᱮᱱ ᱜᱟᱱᱚᱜ ᱠᱟᱱᱟ, ᱱᱚᱣᱟ ᱢᱮᱞᱟ ᱨᱮᱱ ᱠᱚᱢᱤᱴᱤ ᱠᱚ ᱫᱚ ᱱᱚᱰᱮ ᱪᱮᱫᱟᱜ ᱥᱤᱲᱤ ᱵᱟᱯᱮ ᱮᱢ ᱫᱟᱲᱮ ᱠᱟᱫᱟ? ᱛᱤᱱ ᱢᱟᱨᱟᱝ ᱢᱮᱞᱟ ᱠᱟᱱᱟ ᱥᱮ ᱛᱤᱱᱟᱹᱜ ᱫᱤᱱ ᱠᱷᱚᱱᱟᱜ ᱦᱩᱭᱩᱜ ᱠᱟᱱᱟ ᱵᱟᱹᱧ ᱵᱟᱲᱟᱭᱟ, ᱢᱮᱱᱠᱷᱟᱡ ᱫᱚ ᱱᱚᱰᱮ ᱥᱤᱲᱤ ᱮᱢ ᱛᱮᱫᱚ ᱛᱤᱱᱟᱹᱜ ᱜᱟᱱ ᱠᱷᱚᱨᱪᱟ ᱠᱚᱜ ᱠᱮᱭᱟ? ᱱᱩᱱᱟᱹᱜ ᱜᱟᱱ ᱥᱤᱲᱤ ᱵᱟᱯᱮ ᱮᱢ ᱫᱟᱲᱮᱭᱟᱜ ᱠᱟᱱᱟ, ᱢᱮᱱᱠᱷᱟᱡ ᱫᱚ ᱱᱩᱱ ᱢᱟᱨᱟᱝ ᱢᱮᱞᱟ ᱫᱚᱦᱚ ᱠᱟᱫᱟ ᱯᱮ ᱪᱮᱫᱟᱜ? ᱟᱨ ᱰᱨᱮᱥ ᱦᱤᱥᱟᱹᱵ ᱛᱮ ᱵᱩᱡᱷᱟᱹᱜ ᱠᱟᱱᱟ ᱱᱩᱠᱩ ᱫᱚ ᱡᱚᱛᱚ ᱟᱵᱚ ᱢᱟᱹᱭ ᱫᱟᱹᱭ ᱟᱭᱳ ᱛᱟᱠᱚ ᱠᱟᱱᱟ ᱠᱚ, ᱟᱨ ᱱᱚᱰᱮ ᱱᱟᱦᱟᱜ ᱫᱤᱠᱩ ᱯᱮ ᱫᱚᱦᱚ ᱠᱟᱜ ᱠᱚᱣᱟ᱾ ᱥᱟᱱᱛᱟᱲ ᱫᱚᱦᱚ ᱫᱚᱨᱠᱟᱨ ᱠᱟᱱᱟ, ᱚᱱᱠᱟᱱ ᱵᱮᱥ ᱦᱚᱲ ᱫᱚᱦᱚ ᱫᱚᱨᱠᱟᱨ ᱠᱟᱱᱟ, ᱮᱢᱟᱨᱡᱮᱱᱥᱤ ᱠᱟᱱ ᱠᱷᱟᱱ ᱫᱚ᱾ ᱟᱨ ᱵᱟᱝᱠᱷᱟᱱ ᱵᱤᱥᱮᱥ ᱠᱟᱛᱮ ᱱᱚᱰᱮ ᱫᱚ ᱥᱤᱲᱤ ᱜᱮ ᱮᱢᱚᱜ ᱨᱮᱱᱟᱜ ᱠᱟᱱᱟ, ᱟᱨ ᱥᱤᱲᱤ ᱛᱮᱜᱮ ᱟᱬᱜᱚ ᱨᱟᱠᱟᱵ ᱵᱮᱥ ᱥᱩᱵᱤᱫᱷᱟ ᱦᱩᱭ ᱠᱚᱜ ᱠᱮᱭᱟ᱾ ᱛᱚ ᱱᱚᱣᱟ ᱜᱮ ᱤᱧ ᱫᱚ ᱱᱟᱦᱟᱜ ᱤᱧ ᱵᱷᱟᱹᱵᱤᱭᱮᱫ ᱛᱟᱵᱚᱱᱟ᱾ ᱛᱚ ᱯᱩᱨᱟᱹ ᱵᱷᱤᱰᱤᱭᱳ ᱴᱟᱜ ᱧᱮᱞ ᱛᱟᱵᱚᱱ ᱯᱮ, ᱟᱹᱰᱤ ᱠᱷᱟᱨᱟᱯ ᱯᱮ ᱵᱩᱡᱷᱟᱹᱣᱟ᱾ ᱛᱚ ᱜᱚᱴᱟ ᱫᱤᱱ ᱥᱮ ᱛᱤᱱᱟᱹᱜ ᱫᱤᱱ ᱦᱟᱸᱜ ᱱᱚᱰᱮ ᱢᱮᱞᱟ ᱦᱩᱭᱩᱜᱼᱟ ᱵᱟᱹᱧ ᱵᱟᱲᱟᱭ ᱛᱟᱵᱚᱱᱟ, ᱢᱮᱱᱠᱷᱟᱡ ᱫᱚ ᱵᱩᱡᱽ ᱫᱟᱯᱮ ᱥᱮ ᱩᱱᱟᱹᱜ ᱦᱚᱲ ᱠᱚ ᱟᱬᱜᱚ ᱨᱟᱠᱟᱵᱟ ᱟᱨ ᱩᱱᱠᱩᱣᱟᱜ ᱚᱵᱚᱥᱛᱷᱟ ᱱᱮᱜᱼᱮ ᱱᱤᱝᱠᱟ᱾ ᱟᱵᱚᱨᱮᱱ ᱢᱟᱹᱭ ᱫᱟᱹᱭ ᱛᱟᱠᱚᱣᱟᱜ ᱤᱡᱽᱡᱚᱛ ᱥᱟᱶ ᱛᱮᱠᱚ ᱮᱱᱮᱡ ᱠᱟᱱᱟ ᱱᱩᱠᱩ ᱦᱟᱨᱟᱢᱤ ᱥᱚᱭᱛᱟᱱ ᱠᱚ᱾ ᱧᱮᱞ ᱫᱟᱲᱮᱭᱟᱠᱚ ᱠᱟᱱ ᱛᱟᱵᱚᱱᱟᱯᱮ ᱱᱩᱠᱩ ᱫᱤᱠᱩ ᱠᱚᱲᱟ ᱜᱤᱫᱽᱨᱟᱹ ᱠᱚ ᱥᱮ ᱫᱤᱠᱩ ᱵᱟᱵᱟ ᱦᱚᱲ ᱠᱚ ᱱᱚᱰᱮ᱾ ᱛᱚ ᱧᱮᱞ ᱴᱷᱤᱠ ᱠᱟᱛᱮ ᱧᱮᱞ ᱠᱚ ᱛᱟᱵᱚᱱ ᱯᱮ ᱱᱟᱜ ᱪᱮᱫ ᱞᱮᱠᱟ ᱠᱚ ᱪᱤᱠᱟᱹᱭᱮᱫᱟ ᱱᱩᱠᱩ ᱟᱬᱜᱚ ᱨᱟᱠᱟᱵ ᱨᱮ, ᱛᱤᱱᱟᱹᱜ ᱜᱟᱱ ᱠᱚ ᱥᱚᱦᱚᱡᱳᱜᱤᱛᱟᱭᱮᱫ ᱠᱚᱣᱟ ᱥᱮ ᱵᱟᱹᱲᱤᱡ ᱠᱚ ᱵᱮᱵᱚᱦᱟᱨᱮᱫᱟ ᱱᱩᱠᱩ, ᱧᱮᱞ ᱠᱚ ᱛᱟᱵᱚᱱ ᱯᱮ᱾ ᱛᱚ ᱱᱚᱰᱮ ᱫᱚ ᱧᱮᱞᱚᱜ ᱠᱟᱱᱟ ᱦᱟᱸᱜ, ᱱᱚᱰᱮ ᱫᱚ ᱢᱚᱡᱽᱵᱩᱨᱤ ᱛᱮ ᱱᱩᱠᱩ ᱦᱚᱸᱠᱚ ᱟᱬᱜᱚ ᱨᱟᱠᱟᱵ ᱠᱟᱱᱟ, ᱢᱮᱱᱠᱷᱟᱱ ᱤᱧ ᱫᱚ ᱱᱩᱠᱩ ᱦᱚᱸ ᱢᱮᱢᱮᱱ ᱥᱟᱱᱟᱧ ᱠᱟᱱᱟ ᱢᱤᱫ ᱠᱟᱛᱷᱟ ᱜᱮ, ᱡᱮ ᱪᱮᱫᱟᱜ ᱮᱢᱟᱨᱡᱮᱱᱥᱤ ᱥᱮ ᱩᱱᱟᱹᱜ ᱨᱤᱠᱥ ᱠᱟᱛᱮ ᱫᱚ ᱩᱱᱟᱹᱜ ᱪᱚᱴ ᱫᱚᱯᱮ ᱫᱮᱡ ᱟᱠᱟᱱᱟ ᱟᱨ ᱦᱚᱲᱟᱜ ᱵᱷᱚᱨᱥᱟ ᱛᱮ? ᱡᱟᱦᱟᱸ ᱴᱷᱮᱡ ᱜᱮ ᱟᱯᱱᱟᱨ ᱛᱮᱢ ᱟᱬᱜᱚ ᱨᱟᱠᱟᱵ ᱫᱟᱲᱮᱭᱟᱜᱼᱟ, ᱚᱸᱰᱮ ᱜᱮ ᱫᱮᱡᱚᱜ ᱨᱮᱱᱟᱜ ᱠᱟᱱᱟ᱾ ᱱᱚᱰᱮ ᱩᱱᱟᱹᱜ ᱢᱚᱡᱽᱵᱩᱨᱤ ᱥᱮ ᱩᱱᱟᱹᱜ ᱮᱢᱟᱨᱡᱮᱱᱥᱤ ᱫᱮᱡᱚᱜ ᱨᱮᱱᱟᱜ ᱫᱚ ᱪᱮᱫ ᱠᱟᱱᱟ? ᱚᱱᱟ ᱫᱷᱤᱨᱤ ᱪᱚᱴ ᱨᱮ ᱧᱩᱨ ᱵᱟᱲᱟ ᱞᱮᱱᱠᱷᱟᱱ ᱰᱟᱴᱟ ᱠᱟᱴᱟ ᱡᱚᱛᱚ ᱨᱟᱹᱯᱩᱫ ᱪᱟᱵᱟᱜ ᱛᱟᱯᱮ, ᱪᱮᱫ ᱛᱮ ᱦᱚᱸ ᱵᱟᱝ ᱥᱟᱨᱮᱡᱚᱜ ᱛᱟᱯᱮ᱾ ᱱᱚᱰᱮ ᱧᱮᱞ ᱯᱮ, ᱱᱚᱜᱼᱚ ᱱᱚᱣᱟ ᱛᱮᱫ ᱫᱚ ᱟᱨᱚ ᱵᱚᱦᱩᱛ ᱥᱤᱨᱤᱭᱟᱥ ᱜᱮ, ᱵᱚᱦᱩᱛ ᱠᱷᱟᱨᱟᱯ ᱜᱮ ᱵᱩᱡᱷᱟᱹᱣ ᱠᱟᱱᱟ ᱱᱚᱣᱟ ᱵᱷᱤᱰᱤᱭᱳ ᱧᱮᱞ ᱠᱟᱛᱮ ᱫᱚ᱾ ᱵᱮᱥ ᱠᱟᱛᱮ ᱧᱮᱞ ᱛᱟᱵᱚᱱ ᱯᱮ ᱱᱟᱜ᱾ will get the fat to the system and who will give it to India? How will the system happen? Give it to the difficult help, help, who got completely kicked, give it to me, do it. ᱟᱨ ᱱᱚᱛᱮ ᱯᱮ ᱧᱮᱞ ᱫᱟᱲᱮᱭᱟᱛᱟᱵᱚᱱ ᱠᱟᱱᱟ ᱦᱟᱸᱜ ᱯᱞᱮᱥ ᱴᱟᱜ ᱥᱮ ᱡᱟᱭᱜᱟ ᱴᱟᱜ, ᱱᱚᱛᱮ ᱯᱩᱨᱟᱹ ᱵᱩᱨᱩ ᱪᱚᱴ ᱨᱮᱱᱟᱜ ᱡᱟᱭᱜᱟ ᱠᱟᱱᱟ ᱱᱚᱣᱟ ᱫᱚ᱾ ᱧᱮᱞ ᱫᱟᱲᱮᱭᱟᱛᱟᱵᱚᱱ ᱠᱟᱱ ᱯᱮ ᱵᱟᱹᱠᱤ ᱞᱟᱛᱟᱨ ᱥᱮᱫ ᱱᱚᱣᱟ ᱠᱷᱮᱛ ᱠᱚ ᱧᱮᱞᱚᱜ ᱠᱟᱱᱟ, ᱛᱚ ᱟᱭᱢᱟ ᱪᱚᱴ ᱨᱮᱱᱟᱜ ᱡᱟᱭᱜᱟ ᱠᱟᱱᱟ ᱱᱚᱣᱟ ᱫᱚ ᱱᱚᱣᱟ᱾ ᱛᱚ ᱜᱟᱛᱮ ᱠᱚ, ᱧᱮᱞ ᱠᱮᱫ ᱛᱟᱵᱚᱱᱟ ᱯᱮ ᱵᱷᱤᱰᱤᱭᱳ ᱴᱟᱜ, ᱧᱮᱞ ᱠᱟᱛᱮ ᱟᱯᱮ ᱫᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱢᱮᱱᱠᱷᱟᱱ ᱤᱧ ᱫᱚ ᱱᱚᱣᱟ ᱜᱮ ᱢᱮᱱ ᱥᱟᱱᱟᱧ ᱠᱟᱱᱟ ᱱᱚᱣᱟ ᱵᱷᱤᱰᱤᱭᱳ ᱧᱮᱞ ᱠᱟᱛᱮ, ᱡᱮ ᱚᱱᱟ ᱢᱮᱞᱟ ᱨᱮᱱ ᱡᱟᱦᱟᱸᱭ ᱠᱚᱢᱤᱴᱤ ᱠᱚ ᱠᱟᱱᱟ ᱠᱚ, ᱩᱱᱠᱩ ᱠᱚᱢᱤᱴᱤ ᱠᱚᱫᱚ ᱪᱮᱫᱟᱜ ᱚᱱᱠᱟᱱ ᱦᱚᱲ ᱚᱸᱰᱮ ᱠᱚ ᱫᱚᱦᱚ ᱟᱠᱟᱫ ᱠᱚᱣᱟ? ᱟᱨᱤᱧ ᱢᱮᱱᱟ, ᱱᱚᱣᱟ ᱢᱮᱞᱟ ᱫᱚ ᱛᱤᱥ ᱠᱷᱚᱱ ᱪᱟᱞᱟᱜ ᱠᱟᱱᱟ ᱟᱨ ᱛᱤᱱᱟᱹᱜ ᱫᱤᱱ ᱠᱷᱚᱱ ᱪᱟᱞᱟᱜ ᱠᱟᱱᱟ, ᱱᱚᱣᱟ ᱫᱚ ᱵᱟᱹᱧ ᱵᱟᱲᱟᱭᱟ᱾ ᱢᱮᱱᱠᱷᱟᱱ ᱱᱩᱱ ᱢᱟᱨᱟᱝ ᱢᱮᱞᱟ ᱡᱚᱠᱷᱚᱱ ᱦᱩᱭᱩᱜ ᱠᱟᱱᱟ, ᱛᱚ ᱚᱸᱰᱮ ᱪᱮᱫᱟᱜ ᱥᱤᱲᱤ ᱵᱟᱝ ᱯᱮ ᱫᱚᱦᱚ ᱫᱟᱲᱮ ᱠᱟᱫᱟ? ᱪᱮᱫᱟᱜ ᱥᱤᱲᱤ ᱵᱟᱯᱮ ᱵᱮᱱᱟᱣ ᱫᱟᱲᱮ ᱠᱟᱫᱟ? ᱚᱱᱟ ᱥᱤᱲᱤ ᱛᱮ ᱛᱤᱱᱟᱹᱜ ᱠᱷᱚᱨᱪᱟᱜᱼᱟ ᱚᱱᱟ ᱥᱤᱲᱤ ᱵᱮᱱᱟᱣ ᱞᱟᱹᱜᱤᱫ ᱛᱮ? ᱛᱚ ᱱᱚᱸᱰᱮ ᱫᱚ ᱮᱢᱟᱨᱡᱮᱱᱥᱤ ᱥᱤᱲᱤ ᱵᱮᱱᱟᱣ ᱨᱮᱱᱟᱜ ᱠᱟᱱᱟ, ᱡᱟᱦᱟᱸ ᱫᱚ ᱢᱮᱲᱦᱮᱫ ᱮᱸᱜᱮᱞ ᱨᱮᱱᱟᱜ, ᱡᱟᱦᱟᱸ ᱫᱚ ᱫᱷᱤᱨᱤ ᱨᱮ ᱰᱨᱤᱞ ᱠᱟᱛᱮ ᱵᱟᱹᱭᱥᱟᱹᱣ ᱠᱟᱛᱮ, ᱡᱟᱦᱟᱸ ᱫᱚ ᱥᱤᱲᱤ ᱵᱟᱹᱭᱥᱟᱹᱣ ᱠᱟᱜ ᱞᱮᱠᱟ ᱱᱤᱪᱤᱱ ᱛᱮ ᱟᱯᱱᱟᱨ ᱛᱮᱠᱚ ᱟᱬᱜᱚ ᱨᱟᱠᱟᱵᱟ᱾ ᱛᱚ ᱱᱚᱸᱰᱮ ᱧᱮᱞᱚᱜ ᱠᱟᱱᱟ ᱠᱚ ᱵᱟᱝᱠᱷᱟᱡ ᱫᱚ ᱱᱚᱣᱟ ᱥᱚᱨᱟᱥᱚᱨᱤ ᱱᱩᱠᱩ ᱫᱚ ᱫᱤᱠᱩ ᱠᱟᱱᱟ ᱠᱚ, ᱟᱨ ᱱᱚᱸᱰᱮ ᱧᱩ ᱵᱩᱞ ᱠᱟᱛᱮ ᱥᱮ ᱱᱮᱥᱟ ᱠᱟᱛᱮ ᱦᱟᱸᱜ ᱠᱚ ᱟᱬᱜᱚ ᱨᱟᱠᱟᱵᱮᱫ ᱠᱚᱣᱟ᱾ ᱟᱨ ᱩᱱᱠᱩᱣᱟᱜ ᱟᱹᱰᱤ ᱵᱟᱹᱲᱤᱡ ᱩᱭᱦᱟᱹᱨ ᱛᱮ ᱡᱟᱦᱟᱸᱭ ᱠᱚ ᱟᱬᱜᱚ ᱨᱟᱠᱟᱵᱮᱫ ᱠᱚᱣᱟ ᱦᱟᱸᱜ, ᱠᱤᱪᱷᱩ ᱜᱚᱴᱟᱝ ᱠᱚ ᱧᱮᱞᱚᱜ ᱠᱟᱱᱟ᱾ ᱛᱚ ᱱᱚᱣᱟ ᱢᱮᱞᱟ ᱠᱚᱢᱤᱴᱤ ᱱᱚᱣᱟ ᱜᱮ ᱢᱮᱱ ᱥᱟᱱᱟᱧ ᱠᱟᱱᱟ, ᱟᱯᱮ ᱫᱚ ᱵᱟᱝ ᱯᱮ ᱫᱟᱲᱮᱭᱟᱜ ᱞᱮᱠᱷᱟᱱ ᱫᱚ ᱦᱟᱸᱜ ᱫᱤᱥᱚᱢ ᱦᱚᱲ ᱴᱷᱮᱱ ᱠᱚᱭ ᱠᱟᱛᱮ ᱵᱮᱱᱟᱣ ᱯᱮ᱾ ᱫᱤᱥᱚᱢ ᱦᱚᱲ ᱮᱢᱚᱜ ᱞᱟᱹᱜᱤᱫ ᱛᱮ ᱨᱮᱵᱮᱱ ᱢᱮᱱᱟᱜ ᱠᱚᱣᱟ ᱡᱮ ᱱᱤᱝᱠᱟᱱᱟᱜ ᱡᱟᱭᱜᱟ ᱨᱮ ᱡᱟᱦᱟᱱᱟᱜ ᱵᱮᱥ ᱠᱟᱹᱢᱤ ᱞᱟᱹᱜᱤᱫ ᱛᱮᱫᱚ᱾ ᱛᱚ ᱜᱟᱛᱮ ᱠᱚ, ᱱᱚᱸᱰᱮᱱᱟᱜ ᱱᱚᱣᱟ ᱚᱵᱚᱥᱛᱷᱟ ᱧᱮᱞ ᱠᱟᱛᱮ ᱦᱟᱸᱜ ᱵᱤᱡᱚᱭ ᱠᱩᱢᱟᱨ ᱴᱩᱰᱩ ᱚᱯᱷᱤᱥᱤᱭᱟᱞ ᱪᱮᱱᱮᱞ, ᱡᱟᱦᱟᱸᱭ ᱵᱚᱱ ᱵᱟᱲᱟᱭ ᱠᱟᱱᱟ ᱟᱨ ᱵᱚᱱ ᱧᱮᱞ ᱠᱟᱫᱮᱭᱟ, ᱩᱱᱤ ᱦᱟᱸᱜ ᱮ ᱢᱮᱱ ᱠᱟᱫᱟ, ᱱᱩᱠᱩ ᱡᱩᱫᱤ ᱱᱚᱸᱰᱮ ᱥᱤᱲᱤ ᱵᱟᱝ ᱠᱚ ᱵᱮᱱᱟᱣᱟ, ᱛᱚ ᱤᱧ ᱦᱟᱸᱜ ᱨᱟᱭᱨᱚᱝᱯᱩᱨ ᱮᱞᱟᱠᱟ ᱨᱮ ᱢᱮᱱᱫᱟᱭ ᱪᱟᱸᱫᱟ ᱩᱴᱷᱟᱹᱣ ᱠᱟᱛᱮ ᱱᱚᱸᱰᱮ ᱥᱤᱲᱤᱧ ᱵᱮᱱᱟᱣ ᱦᱚᱪᱚᱭᱟ ᱥᱮᱧ ᱵᱟᱹᱭᱥᱟᱹᱣ ᱦᱚᱪᱚᱭᱟ᱾ ᱛᱚ ᱱᱩᱭ ᱵᱤᱡᱚᱭ ᱠᱩᱢᱟᱨ ᱴᱩᱰᱩ ᱜᱚᱢᱠᱮ ᱦᱚᱸ ᱟᱹᱰᱤ ᱟᱭᱢᱟ ᱥᱟᱨᱦᱟᱣᱤᱧ ᱮᱢᱟᱭᱟ, ᱡᱟᱦᱟᱸᱭ ᱫᱚ ᱱᱚᱣᱟ ᱠᱟᱛᱷᱟ ᱵᱟᱨᱮᱛᱮ ᱥᱮ ᱱᱚᱣᱟ ᱵᱟᱨᱮᱛᱮ ᱨᱚᱲ ᱠᱟᱫᱟᱭ ᱢᱮᱱᱛᱮ, ᱟᱨ ᱤᱧ ᱦᱚᱸ ᱟᱭᱢᱟ ᱥᱟᱯᱳᱨᱴ ᱢᱮᱱᱟᱹᱧᱟ, ᱥᱮ ᱡᱟᱦᱟᱱᱟᱜ ᱚᱱᱞᱟᱭᱤᱱ ᱯᱮᱢᱮᱱᱴ ᱵᱮᱵᱚᱥᱛᱷᱟ ᱛᱟᱦᱮᱱ ᱠᱷᱟᱡ ᱤᱧ ᱦᱚᱸ ᱱᱚᱣᱟ ᱞᱟᱹᱜᱤᱫ ᱛᱮ ᱠᱤᱪᱷᱩ ᱫᱚ ᱱᱟᱜ ᱤᱧ ᱥᱟᱯᱳᱨᱴᱮᱭᱟ, ᱥᱮ ᱠᱤᱪᱷᱩ ᱜᱚᱲᱚᱧ ᱮᱢᱟᱭᱟ ᱱᱚᱣᱟ ᱱᱚᱰᱮ ᱞᱟᱹᱜᱤᱫ ᱛᱮ, ᱥᱤᱲᱤ ᱵᱮᱱᱟᱣ ᱞᱟᱹᱜᱤᱫ ᱛᱮ᱾ ᱛᱚ ᱜᱟᱛᱮ ᱠᱚ, ᱟᱨ ᱟᱵᱚᱨᱮᱱ ᱢᱟᱹᱭ ᱫᱟᱹᱭ ᱛᱟᱠᱚ ᱦᱚᱸ ᱱᱚᱣᱟ ᱢᱮᱱ ᱥᱟᱱᱟᱧᱟ, ᱡᱟᱦᱟᱸ ᱨᱮ ᱦᱚᱲ ᱵᱷᱚᱨᱥᱟ ᱛᱮ ᱫᱮᱡᱚᱜ ᱦᱩᱭᱩᱜᱼᱟ, ᱚᱸᱰᱮ ᱫᱚ ᱪᱮᱫᱟᱜ ᱩᱱᱟᱹᱜ ᱡᱚᱵᱚᱨᱡᱚᱥᱛᱤ ᱫᱚᱯᱮ ᱫᱮᱡᱚᱜ ᱠᱟᱱᱟ? ᱟᱨᱦᱚᱸ ᱮᱴᱟᱜ ᱢᱮᱞᱟ ᱠᱚᱨᱮ ᱦᱚᱸ, ᱡᱟᱦᱟᱸ ᱱᱚᱨᱢᱮᱞ ᱢᱮᱞᱟ ᱠᱚᱨᱮ, ᱡᱟᱦᱟᱸ ᱚᱛ ᱠᱚᱨᱮ ᱫᱟᱬᱟᱱ ᱢᱮᱞᱟ ᱠᱚᱨᱮ ᱦᱚᱸ ᱱᱚᱝᱠᱟᱱᱟᱜ ᱵᱟᱹᱲᱤᱡ ᱡᱤᱱᱤᱥ ᱥᱮ ᱵᱟᱹᱲᱤᱡ ᱵᱷᱤᱰᱤᱭᱳᱧ ᱧᱮᱞ ᱵᱟᱲᱟ ᱟᱠᱟᱫᱼᱟ᱾ ᱛᱚ ᱱᱚᱝᱠᱟ ᱫᱚ ᱱᱟᱦᱟᱜ ᱪᱮᱫᱟᱜ ᱯᱮ ᱥᱟᱦᱟᱣ ᱫᱚᱦᱚᱭᱮᱫᱟ, ᱥᱮ ᱩᱱᱟᱹᱜ ᱥᱟᱱᱛᱚᱢᱚᱭᱤ ᱫᱚ ᱪᱮᱫᱟᱜ ᱵᱮᱱᱟᱜ ᱠᱟᱱᱟ? ᱵᱤᱨᱳᱫᱷ ᱡᱚᱨᱩᱨᱤ ᱠᱟᱱᱟ᱾ ᱛᱚ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱵᱷᱤᱰᱤᱭᱳ, ᱟᱨ ᱟᱯᱮᱭᱟᱜ ᱨᱟᱭ ᱥᱮ ᱟᱯᱮᱭᱟᱜ ᱢᱚᱛᱟᱢᱚᱛ ᱱᱤᱦᱟᱹᱛᱤ ᱠᱚᱢᱮᱱᱴ ᱨᱮ ᱮᱢᱟ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱫᱟᱭᱟ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱢᱩᱪᱟᱹᱫ ᱨᱮ ᱡᱚᱛᱚ ᱠᱚᱜᱮ ᱦᱤᱨᱞᱟᱹ ᱢᱟᱨᱟᱝ ᱵᱩᱨᱩ ᱥᱟᱶᱛᱮ ᱵᱤᱫᱟᱹᱭ ᱡᱚᱦᱟᱨ, ᱡᱚᱦᱟᱨ ᱜᱮ᱾